31 ᱛᱟᱹᱨᱤᱠᱷ ᱟᱸᱜᱟ ᱞᱮᱱᱠᱷᱟᱱ ᱜᱮ ᱱᱟᱦᱟᱜ 1 ᱛᱟᱹᱨᱤᱠᱷ᱾ ᱥᱮ ᱫᱟ, ᱟᱹᱵᱤᱱ ᱪᱮᱫ ᱵᱤᱱ ᱢᱮᱱᱮᱫᱼᱟ? ᱦᱚᱸ, ᱵᱟᱝᱟ, ᱚᱱᱟ ᱜᱮᱞᱤᱧ ᱞᱟᱹᱭᱮᱫᱼᱟ, ᱢᱟᱱᱮ ᱟᱵᱚᱣᱟᱜ ᱮᱭᱟᱭ ᱜᱚᱴᱟᱝ ᱟᱹᱛᱩ ᱠᱚ ᱛᱟᱵᱚᱱᱟ᱾ ᱡᱟᱦᱮᱨ ᱜᱟᱲ ᱨᱮ ᱵᱚᱸᱜᱟ ᱵᱩᱨᱩ ᱫᱚ ᱱᱟᱦᱟᱜ ᱱᱚᱣᱟ ᱫᱚ ᱢᱟᱜ ᱢᱚᱬᱮ ᱵᱚᱸᱜᱟ ᱠᱟᱱ᱾ ᱱᱚᱜᱼᱚ ᱱᱚᱝᱠᱟ ᱱᱟᱦᱟᱜ ᱛᱟᱵᱚᱱ ᱵᱮᱜᱽ ᱠᱚ ᱴᱚᱨᱚᱰᱟᱝ ᱠᱚ ᱱᱟᱦᱟᱜ ᱤᱧ ᱨᱮᱰᱤ ᱠᱟᱜᱼᱟ ᱱᱟᱦᱟᱜ᱾ ᱛᱮᱦᱮᱧ ᱫᱚ ᱱᱟᱦᱟᱜ ᱨᱚᱵᱟᱨ ᱠᱟᱱᱟ, ᱢᱟᱜ ᱢᱚᱬᱮ ᱱᱟᱦᱟᱜ ᱞᱮ ᱵᱚᱸᱜᱟᱜᱼᱟ᱾ ᱡᱚᱦᱟᱨ ᱜᱮ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱱᱚᱛᱮ ᱨᱮᱫᱚ ᱱᱟᱦᱟᱜ ᱵᱟᱹᱵᱩ ᱥᱟᱜᱚᱨ ᱥᱚᱨᱮᱱ ᱱᱟᱦᱟᱜ ᱮ ᱫᱩᱲᱩᱵ ᱟᱠᱟᱱᱟ᱾ ᱵᱟᱹᱵᱩ, ᱚᱞᱚᱜ ᱟᱢ ᱥᱮ ᱵᱟᱝ? ᱦᱮᱸ, ᱚᱞ ᱧᱚᱜ ᱜᱮ, ᱚᱞ ᱧᱚᱜ ᱜᱮ ᱛᱟᱞᱟᱝ, ᱦᱮᱸ᱾ ᱤᱧ ᱫᱚ ᱱᱟᱦᱟᱜ ᱥᱤᱫᱷᱟᱹ ᱛᱟᱵᱚ ᱪᱟᱞᱟᱜ ᱟᱹᱧ, ᱥᱤᱢ ᱵᱩᱥᱟᱹᱜ ᱠᱚ ᱟᱨ ᱡᱟᱦᱟᱸ ᱛᱤᱱᱟᱹᱜ ᱩᱛᱩ ᱵᱩᱞᱩᱝ ᱯᱮᱸᱭᱟᱡᱽ ᱨᱟᱹᱥᱩᱱ ᱠᱚ ᱱᱟᱦᱟᱜ ᱤᱧ ᱩᱴᱷᱟᱹᱣ ᱧᱚᱜ ᱠᱚᱣᱟ ᱟᱨ ᱦᱟᱸᱰᱮ ᱱᱟᱦᱟᱜ ᱵᱚᱱ ᱧᱟᱯᱟᱢᱟ ᱥᱤᱫᱷᱟᱹ ᱤᱭᱟᱹ ᱨᱮ, ᱡᱟᱦᱮᱨ ᱨᱮ᱾ ᱚᱠᱟ ᱱᱟᱦᱟᱜ ᱞᱮ ᱵᱚᱸᱜᱟ, ᱚᱸᱰᱮ ᱱᱟᱦᱟᱜ ᱵᱚᱱ ᱧᱟᱯᱟᱢᱟ᱾ ᱱᱤᱛᱚᱜ ᱫᱚ ᱱᱟᱦᱟᱜ ᱞᱮ ᱵᱚᱸᱜᱟ ᱛᱚᱯᱟᱜ ᱜᱚᱫ ᱟᱠᱟᱫ ᱛᱮ, ᱟᱫᱚ ᱱᱚᱜᱼᱚ ᱱᱚᱛᱮ ᱨᱮ ᱱᱟᱦᱟᱜ ᱱᱚᱜᱼᱚᱭ ᱯᱮᱸᱭᱟᱡᱽ ᱨᱟᱹᱥᱩᱱ ᱠᱚ ᱱᱟᱦᱟᱜ ᱞᱮ ᱩᱨᱮᱜᱼᱟ᱾ ᱟᱨ ᱟᱫᱚᱢ ᱠᱚᱫᱚ ᱥᱤᱢ ᱦᱟᱱ ᱦᱟᱱᱛᱮ ᱨᱮᱠᱚ ᱯᱩᱴᱩᱨᱮᱫ ᱠᱚᱣᱟ᱾ ᱱᱚᱰᱮ ᱢᱟ ᱟᱹᱰᱤ ᱢᱟᱨᱟᱝ ᱟᱹᱛᱩ ᱛᱟᱞᱮ ᱥᱮ, ᱮᱱᱠᱷᱟᱱ ᱟᱫᱚᱢ ᱠᱚᱫᱚ ᱦᱟᱱ ᱦᱟᱱᱛᱮ ᱨᱮᱠᱚ ᱠᱚᱨᱟᱣᱮᱫ, ᱚᱱᱛᱮ ᱨᱮᱠᱚ ᱜᱮᱫ ᱯᱩᱴᱩᱨᱮᱫ ᱠᱚᱣᱟ, ᱨᱚ ᱜᱮᱫᱮᱫ ᱠᱚᱣᱟ ᱠᱚ᱾ ᱟᱨ ᱢᱤᱫ ᱫᱚᱲᱚ ᱫᱚ ᱱᱚᱛᱮ ᱨᱮᱠᱚ ᱡᱩᱛᱮᱜᱼᱟ᱾ ᱟᱫᱚ ᱟᱹᱞᱤᱧ ᱵᱟᱨ ᱦᱚᱲ ᱫᱚ ᱱᱟᱦᱟᱜ, ᱱᱩᱜᱼᱩ ᱱᱩᱭ ᱡᱟᱦᱟᱸ ᱠᱚᱲᱟ ᱯᱮ ᱧᱮᱞ ᱞᱮᱫᱮ ᱛᱟᱦᱮᱸᱫ ᱛᱟᱵᱚ, ᱚᱱᱟ ᱡᱟᱦᱟᱸ ᱠᱤ ᱜᱟᱞᱚᱪ ᱜᱚᱴᱟ, ᱢᱟᱱᱮ ᱢᱟᱜ ᱢᱚᱬᱮ ᱨᱮᱭᱟᱜ ᱤᱫᱤ ᱡᱟᱦᱟᱸ ᱵᱟᱞᱮ ᱱᱟᱦᱟᱜ ᱞᱮ ᱠᱟᱛᱷᱟ ᱵᱟᱲᱟᱭᱮᱱᱟ, ᱟᱫᱚ ᱱᱩᱜᱼᱩ ᱱᱩᱭ ᱠᱚᱲᱟ ᱛᱟᱹᱞᱤᱧ ᱱᱟᱦᱟᱜ ᱱᱚᱜᱼᱚ ᱱᱟ ᱠᱚ ᱱᱟᱦᱟᱜ ᱯᱮᱸᱭᱟᱡᱽ ᱨᱟᱹᱥᱩᱱ ᱠᱚᱫᱚ ᱱᱟᱦᱟᱜ ᱞᱤᱧ ᱤᱫᱤᱭᱟ ᱚᱱᱟ ᱴᱚᱞᱟ ᱥᱮᱱ, ᱟᱫᱚ ᱱᱟᱦᱟᱜ ᱞᱤᱧ ᱜᱨᱟᱭᱱᱰᱟᱨ ᱟᱹᱜᱩᱭᱟ ᱱᱟᱦᱟᱜ᱾ ᱟᱨ ᱱᱟᱦᱟᱜ ᱞᱮ ᱥᱚᱲᱮᱭᱟ᱾ ᱥᱚᱲᱮ ᱱᱟᱦᱟᱜ ᱤᱧ ᱧᱮᱞ ᱦᱚᱪᱚ ᱯᱮᱭᱟ ᱛᱚᱵᱮ᱾ ᱨᱟᱹᱥᱩᱱ ᱯᱮᱸᱭᱟᱡᱽ ᱠᱚᱫᱚ ᱱᱟᱦᱟᱜ ᱞᱤᱧ ᱨᱤᱫ ᱦᱩᱭ ᱜᱚᱫ ᱠᱮᱜᱼᱟ᱾ ᱨᱤᱫ ᱫᱚ ᱵᱟᱝᱟ, ᱜᱟᱱᱰᱨᱚ ᱠᱮᱜᱼᱟ ᱞᱤᱧ ᱛᱚ᱾ ᱟᱨ ᱱᱤᱛᱚᱜ ᱫᱚ ᱱᱟᱦᱟᱜ ᱡᱟᱦᱮᱨ ᱥᱮᱫ ᱱᱟᱦᱟᱜ ᱞᱤᱧ ᱨᱩᱣᱟᱹᱲ ᱠᱟᱱᱟ᱾ ᱟᱨ ᱥᱚᱲᱮ ᱱᱟᱦᱟᱜ ᱚᱠᱚᱭ ᱪᱚᱸᱫᱟᱭᱟ, ᱚᱱᱟ ᱢᱟ ᱱᱟᱦᱟᱜ ᱵᱟᱹᱧ ᱢᱮᱱ ᱫᱟᱲᱮᱭᱟᱜ ᱠᱟᱱ ᱜᱮᱭᱟ᱾ ᱟᱫᱚ ᱱᱩᱜᱼᱩᱭ ᱡᱮ ᱤᱧ ᱥᱩᱨ ᱨᱮ ᱡᱟᱦᱟᱸᱭ ᱵᱟᱭ ᱛᱟᱦᱮᱸ ᱠᱟᱱ ᱛᱟᱦᱮᱸᱫ, ᱚᱱᱛᱮ ᱛᱚ ᱢᱟᱲᱟᱝ ᱠᱟᱱᱟ ᱩᱱᱤ ᱵᱤᱡᱚᱭ ᱫᱟ᱾ ᱟᱫᱚ ᱢᱚᱱᱮ ᱛᱤᱧ ᱢᱮᱱᱮᱫᱼᱟ, ᱱᱩᱭ ᱵᱮᱥ ᱫᱷᱟᱨᱟ ᱨᱟᱹᱥᱤᱭᱟᱹ ᱵᱟᱥᱟ, ᱱᱩᱭ ᱜᱮ ᱦᱩᱱᱟᱹᱝ ᱞᱮ ᱵᱮᱱᱟᱣ ᱦᱚᱪᱚᱭᱟ ᱥᱚᱲᱮ ᱫᱚ᱾ ᱟᱫᱚ ᱦᱟᱯᱮ ᱦᱟᱸᱰᱮ ᱪᱟᱞᱟᱣ ᱠᱟᱛᱮ ᱪᱮᱫ ᱮ ᱢᱮᱱᱮᱫᱼᱟ ᱟᱨ ᱚᱠᱚᱭ ᱱᱟᱦᱟᱜ ᱞᱮ ᱪᱚᱸᱫᱟᱭᱮᱫᱼᱟ ᱚᱱᱟ ᱥᱚᱲᱮ᱾ ᱥᱚᱲᱮ ᱱᱟᱦᱟᱜ ᱞᱮ ᱪᱚᱸᱫᱟ ᱞᱟᱹᱜᱤᱫ ᱱᱚᱰᱮ ᱱᱟᱦᱟᱜ ᱠᱚ ᱡᱩᱞ ᱟᱠᱟᱫᱼᱟ᱾ ᱡᱟᱦᱟᱸᱭ ᱱᱟᱦᱟᱜ ᱚᱱᱟ ᱯᱤᱸᱰᱟᱹᱨ ᱜᱟᱹᱰᱤ ᱵᱚᱞ ᱮᱱᱮᱡ ᱨᱮ ᱵᱟᱵᱚᱱ ᱧᱮᱞ ᱞᱮᱫ ᱛᱟᱦᱮᱸᱫ, ᱯᱮ ᱦᱚᱲ ᱢᱟᱢᱚ ᱛᱟᱠᱚ ᱛᱟᱞᱟ ᱞᱤᱫᱤᱧᱟ᱾ ᱟᱫᱚ ᱩᱱᱤ ᱢᱟᱢᱚ ᱜᱮ ᱱᱟᱦᱟᱜ ᱩᱱᱤ ᱪᱷᱩᱴᱟᱹᱣ ᱠᱟᱱᱟ, ᱦᱟᱹᱱᱤ ᱛᱟᱨᱟ ᱡᱟᱦᱟᱸᱭ ᱞᱤᱞ ᱫᱷᱟᱨᱟ ᱧᱮᱞᱚᱜ ᱠᱟᱱ ᱛᱟᱭᱟ᱾ ᱚᱸᱰᱮ ᱟᱹᱰᱤ ᱜᱟᱱ ᱢᱟᱢᱚ ᱢᱮᱱᱟᱜ ᱠᱚᱣᱟ, ᱵᱟᱝᱟ, ᱵᱟᱨᱭᱟ ᱜᱮᱭᱟ ᱠᱤᱱ ᱛᱟᱵᱚ, ᱱᱩᱠᱤᱱ ᱟᱹᱠᱤᱱ ᱵᱚᱭᱦᱟ ᱜᱮ᱾ ᱮᱦᱚᱵ ᱟᱠᱟᱫ ᱞᱮ, ᱟᱞᱮ ᱱᱟᱦᱟᱜ ᱞᱮ ᱦᱩᱭ ᱞᱮᱠᱷᱟᱱ ᱟᱨ ᱥᱚᱲᱮ ᱡᱚᱢ ᱠᱷᱚᱱᱟᱜ ᱞᱮ ᱫᱮᱠᱷᱟᱣ ᱧᱚᱜ ᱟᱯᱮᱭᱟ᱾ ᱢᱟᱜ ᱢᱚᱬᱮ ᱞᱮ ᱵᱚᱸᱜᱟᱜ ᱠᱟᱱᱟ᱾ ᱛᱮᱦᱮᱧ ᱫᱚ ᱨᱚᱵᱤᱵᱟᱨ, 31 ᱛᱟᱹᱨᱤᱠᱷ ᱟᱸᱜᱟ ᱞᱮᱱᱠᱷᱟᱱ ᱜᱮ ᱱᱟᱦᱟᱜ 1 ᱛᱟᱹᱨᱤᱠᱷ᱾ ᱜᱟᱯᱟ ᱦᱚᱸ ᱞᱮ ᱥᱚᱲᱮᱭᱟ᱾ ᱦᱮᱸ, ᱜᱟᱯᱟ ᱦᱚᱸᱞᱮ ᱥᱚᱲᱮᱭᱟ᱾ ᱥᱚᱸᱜᱮ ᱨᱮᱜᱮ ᱛᱟᱦᱮᱱᱟ ᱱᱟᱦᱟᱜ᱾ ᱦᱮᱸ, ᱧᱮᱞ ᱦᱚᱪᱚ ᱯᱮᱭᱟᱞᱮ ᱚᱠᱟ ᱥᱮᱱ ᱞᱮ ᱪᱟᱞᱟᱜ ᱠᱟᱱᱟ, ᱵᱟᱲᱟᱭ ᱦᱚᱪᱚ ᱯᱮᱭᱟ ᱱᱟᱦᱟᱜ ᱞᱮ᱾ ᱟᱵᱚ ᱫᱚ ᱱᱟᱦᱟᱜ ᱱᱚᱣᱟ ᱡᱚᱲᱤᱭᱟᱹ ᱨᱤᱱᱤᱡ ᱱᱟᱭᱠᱮ ᱵᱚᱝᱥᱚ ᱯᱩᱛᱨᱟ ᱜᱤᱫᱽᱨᱟᱹ ᱠᱟᱱᱟ ᱵᱚᱱ᱾ ᱟᱫᱚ ᱱᱤᱛᱚᱜ ᱵᱚᱭᱦᱟ ᱠᱚ, ᱢᱟᱱᱮ ᱱᱟᱭᱠᱮ ᱦᱟᱲᱟᱢ ᱢᱟ ᱱᱟᱦᱟᱜ ᱵᱚᱸᱜᱟ ᱵᱩᱨᱩ ᱡᱚᱛᱚᱣᱟᱜ ᱮ ᱦᱩᱭ ᱪᱟᱵᱟ ᱜᱚᱫ ᱠᱮᱫ ᱛᱮ, ᱱᱤᱛᱚᱜ ᱫᱚ ᱵᱚᱭᱦᱟ ᱠᱚ ᱞᱟᱹᱜᱤᱫ ᱛᱮ ᱢᱟᱱᱮ ᱴᱷᱟᱶ ᱮ ᱟᱲᱟᱜ ᱠᱮᱜᱼᱟ, ᱢᱟᱱᱮ ᱡᱚᱢ ᱞᱟᱹᱜᱤᱫ ᱛᱮ᱾ ᱡᱟᱦᱮᱨ ᱜᱟᱲ ᱨᱮ ᱵᱚᱸᱜᱟ ᱵᱩᱨᱩ ᱫᱚ ᱱᱟᱦᱟᱜ ᱱᱚᱣᱟ ᱫᱚ ᱢᱟᱜ ᱢᱚᱬᱮ ᱵᱚᱸᱜᱟ ᱠᱟᱱ ᱛᱟᱵᱚᱱᱟ᱾ ᱟᱪᱪᱷᱟ ᱵᱚᱭᱦᱟ, ᱢᱟᱲᱟᱝ ᱫᱚ ᱡᱚᱢ ᱫᱚ ᱵᱟᱭ ᱜᱟᱱᱚᱜᱼᱟ ᱚᱱᱠᱟ ᱫᱚ? ᱵᱟᱭ ᱜᱟᱱᱚᱜᱼᱟ ᱚᱱᱠᱟ ᱫᱚ᱾ ᱟᱹᱣᱨᱤ ᱵᱚᱸᱜᱟ ᱵᱷᱤᱛᱤᱨ ᱨᱮ? ᱵᱟᱝ, ᱚᱱᱠᱟ ᱫᱚ ᱵᱟᱭ ᱜᱟᱱᱚᱜᱼᱟ᱾ ᱟᱞᱮ ᱠᱷᱚᱡᱚᱜ ᱠᱟᱱ ᱛᱮ, ᱟᱞᱮ ᱢᱟ ᱵᱚᱢᱵᱮ ᱫᱤᱞᱞᱤ ᱜᱚᱴᱟ ᱞᱮ ᱫᱟᱬᱟᱱ ᱠᱟᱱᱟ ᱥᱮ, ᱱᱚᱣᱟ ᱠᱚᱨᱮ ᱢᱟ ᱵᱟᱞᱮ ᱵᱩᱡᱷᱟᱹᱣ᱾ ᱦᱳᱭ, ᱟᱫᱚ ᱱᱚᱣᱟ ᱫᱚ ᱱᱟᱦᱟᱜ ᱵᱚᱸᱜᱟ ᱵᱩᱨᱩ ᱡᱟᱭᱜᱟ ᱠᱟᱱᱟ ᱱᱟᱦᱟᱜ᱾ ᱟᱪᱪᱷᱟ, ᱟᱪᱪᱷᱟ᱾ ᱱᱟᱭᱠᱮ ᱦᱟᱲᱟᱢᱟᱜ ᱱᱤᱛᱤ ᱱᱤᱭᱚᱢ ᱤᱫᱤ ᱠᱟᱛᱮ ᱟᱡ ᱵᱚᱦᱚᱜ ᱵᱟᱭ ᱡᱚᱢ ᱞᱮᱠᱷᱟᱱ ᱫᱚ ᱱᱟᱦᱟᱜ, ᱦᱳᱭ, ᱦᱚᱯᱚᱱ ᱡᱟᱦᱟᱸ ᱛᱤᱱᱟᱹᱜ ᱟᱡ ᱵᱚᱱ ᱜᱚᱲᱚ ᱟᱠᱟᱣᱟᱫᱮ, ᱟᱪᱪᱷᱟ, ᱟᱪᱪᱷᱟ, ᱩᱱᱠᱩ ᱫᱚ ᱚᱱᱟ ᱛᱟᱭᱚᱢ ᱛᱮᱠᱚ ᱫᱩᱯᱲᱩᱵ ᱠᱚ ᱴᱷᱟᱹᱣᱠᱟᱹᱭᱟᱠᱚ, ᱴᱷᱟᱹᱣᱠᱟᱹ, ᱡᱚᱢᱟᱠᱚ᱾ ᱟᱪᱪᱷᱟ, ᱟᱪᱪᱷᱟ, ᱦᱳᱭ, ᱚᱱᱟ ᱠᱚᱜᱮ ᱵᱟᱯᱟᱲᱟᱭ ᱡᱚᱝ ᱞᱮᱱᱠᱷᱟᱱ ᱱᱟᱯᱟᱭᱚᱜᱼᱟ᱾ ᱱᱟᱯᱟᱭᱚᱜᱼᱟ᱾ ᱵᱟᱠᱷᱟᱱ ᱫᱚ ᱟᱵᱚ ᱞᱮᱠᱟᱱ ᱠᱚᱲᱟ ᱜᱤᱫᱽᱨᱟᱹ ᱢᱟᱲᱟᱝ ᱨᱮᱵᱚ ᱡᱚᱢ ᱠᱟᱜ ᱠᱷᱟᱱ ᱫᱚ ᱵᱟᱭ ᱜᱟᱱᱚᱜ ᱠᱟᱱᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱱᱚᱝᱠᱟ ᱜᱮᱯᱮ ᱞᱟᱹᱭ ᱵᱟᱲᱟ ᱞᱮᱠᱷᱟᱱ ᱟᱯᱮ ᱦᱟᱲᱟᱢ ᱦᱚᱲ ᱠᱚ, ᱮᱱᱠᱷᱟᱱ ᱫᱚ ᱟᱞᱮ ᱦᱚᱸ ᱵᱟᱲᱟᱭ ᱠᱮᱭᱟ ᱞᱮ ᱡᱮ ᱵᱟᱝᱟ ᱢᱟᱜ ᱢᱚᱬᱮ ᱨᱮ, ᱵᱟᱠᱷᱟᱱ ᱫᱚ ᱢᱟᱜᱽ ᱨᱮ, ᱵᱟᱠᱷᱟᱱ ᱫᱚ ᱵᱟᱦᱟ ᱨᱮ᱾ ᱵᱟᱦᱟ ᱨᱮ ᱚᱱᱠᱟ ᱠᱚ ᱡᱚᱢᱟ ᱢᱮᱱᱛᱮ᱾ ᱡᱚᱢᱟ ᱢᱮᱱᱛᱮ᱾ ᱟᱫᱚ ᱟᱵᱚ ᱢᱟ ᱚᱱᱠᱟ ᱚᱲᱟᱜ ᱠᱚᱨᱮ ᱵᱟᱵᱚ ᱛᱟᱦᱮᱸ ᱴᱷᱤᱠᱚᱜ ᱠᱟᱱᱟ ᱥᱮ, ᱟᱵᱚ ᱢᱟ ᱦᱟᱱᱛᱮ ᱱᱟᱛᱮ ᱱᱟᱞᱦᱟ ᱛᱩᱢᱟᱹᱞ ᱵᱚ ᱪᱟᱞᱟᱜ ᱠᱟᱱᱟ᱾ ᱪᱟᱞᱟᱜ ᱠᱟᱱᱟ᱾ ᱦᱳᱭ᱾ ᱟᱹᱛᱩ ᱫᱤᱥᱚᱢ ᱨᱮᱭᱟᱜ ᱢᱟᱱᱮ ᱨᱟᱡᱽᱱᱤᱛᱤ ᱵᱟᱵᱚᱱ ᱵᱟᱵᱚ ᱵᱟᱲᱟᱭ ᱴᱷᱤᱠ ᱠᱟᱜᱼᱟ᱾ ᱵᱟᱵᱚᱱ ᱵᱟᱲᱟᱭ᱾ ᱱᱤᱛᱚᱜ ᱫᱚ ᱦᱟᱸᱜ ᱛᱚᱵᱮ ᱪᱟᱹᱞᱩᱭᱟᱞᱮ ᱡᱚᱢ ᱦᱟᱸᱜ᱾ ᱦᱮᱸ᱾ ᱛᱚᱵᱮ ᱦᱟᱹᱴᱤᱧᱟᱞᱮ ᱫᱟᱠᱟ ᱠᱚ᱾ ᱦᱳᱭ, ᱱᱤᱛᱚᱜ ᱫᱚᱵᱚᱱ ᱪᱟᱹᱞᱩᱭᱟᱵᱚᱱ᱾ ᱦᱳᱭ, ᱟᱨ ᱱᱟᱛᱮ ᱢᱟᱱᱮ ᱨᱟᱠᱟᱵ ᱪᱟᱸᱫᱚ ᱥᱩᱨ ᱱᱟ ᱦᱟᱸᱜ᱾ ᱦᱮᱸ, ᱥᱩᱨ ᱮᱱᱟ, ᱢᱟᱱᱮ ᱵᱟᱹᱭ ᱵᱟᱹᱭ ᱛᱮ ᱧᱩᱛᱟᱹᱛ ᱦᱚᱸ ᱧᱩᱛᱟᱹᱛᱚᱜᱼᱟ᱾ ᱧᱩᱛᱟᱹᱛᱚᱜᱼᱟ᱾ ᱦᱳᱭ᱾ ᱟᱨ ᱱᱚᱰᱮ ᱢᱟ ᱠᱟᱨᱮᱱᱴ ᱢᱟᱨᱥᱟᱞ ᱦᱚᱸ ᱵᱟᱹᱪᱩᱜ ᱟᱠᱟᱫ ᱛᱟᱵᱚᱱᱟ᱾ ᱦᱮᱸ᱾ ᱴᱷᱤᱠ ᱜᱮᱭᱟ ᱛᱚᱵᱮ᱾ ᱛᱮᱦᱮᱧ ᱫᱚ ᱦᱟᱸᱜ ᱛᱚᱵᱮ 31 ᱰᱤᱥᱮᱢᱵᱚᱨ, ᱨᱳᱵᱵᱟᱨ ᱠᱟᱱᱟ ᱦᱟᱸᱜ᱾ ᱟᱫᱚ ᱱᱚᱜᱼᱚ ᱱᱚᱝᱠᱟ ᱢᱟᱜ ᱢᱚᱬᱮ ᱱᱟᱦᱟᱜ ᱞᱮ ᱵᱚᱸᱜᱟᱜ ᱠᱟᱱᱟ᱾ ᱟᱫᱚ ᱱᱤᱛᱚᱜ ᱫᱚ ᱱᱟᱦᱟᱜ ᱥᱚᱲᱮ ᱠᱚᱫᱚ ᱛᱟᱵᱚ ᱤᱥᱤᱱ ᱵᱟᱲᱟ ᱟᱠᱟᱱᱟ, ᱟᱨ ᱡᱟᱦᱮᱨ ᱵᱷᱤᱛᱨᱤ ᱠᱚᱫᱚ ᱱᱟᱦᱟᱜ ᱛᱟᱵᱚ ᱵᱟᱹᱧ ᱫᱮᱠᱷᱟᱣᱟᱫ ᱵᱚᱱᱟ ᱚᱱᱟ ᱵᱚᱸᱜᱟ ᱵᱩᱨᱩ ᱠᱚᱫᱚ, ᱪᱮᱫᱟᱜ ᱥᱮ ᱢᱤᱢᱤᱫᱴᱟᱝ ᱦᱚᱲ ᱚᱱᱟ ᱠᱚᱫᱚ ᱵᱚᱸᱜᱟ ᱵᱩᱨᱩ ᱠᱚ ᱵᱟᱵᱚ ᱨᱟᱠᱟᱵᱟ ᱢᱮᱱᱛᱮ ᱠᱚ ᱞᱟᱹᱭ ᱟᱠᱟᱫᱼᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱚᱸᱰᱮ ᱵᱷᱤᱛᱨᱤ ᱫᱚ ᱱᱟᱦᱟᱜ ᱛᱟᱵᱚ ᱵᱟᱹᱧ ᱫᱮᱠᱷᱟᱣᱟᱫ ᱵᱚᱱᱟ᱾ ᱟᱫᱚ ᱟᱞᱮ ᱟᱹᱛᱩ ᱫᱚ ᱢᱮᱱ ᱞᱮᱠᱷᱟᱱ ᱫᱚ ᱡᱟᱦᱟᱸ ᱱᱟᱦᱟᱜ ᱡᱚᱰᱤᱭᱟᱹ ᱱᱟᱦᱟᱜ ᱞᱮ ᱢᱮᱱᱮᱫᱼᱟ, ᱡᱚᱰᱤᱭᱟᱹ ᱥᱮᱫ ᱨᱮᱱ, ᱱᱚᱰᱮ ᱟᱹᱰᱤ ᱢᱟᱨᱟᱝ ᱟᱹᱛᱩ ᱠᱟᱱᱟ᱾ ᱚᱱᱟ ᱤᱫᱤ ᱠᱟᱛᱮ ᱫᱚ ᱢᱟᱱᱮ ᱦᱟᱸᱰᱮ ᱠᱤᱪᱷᱤ ᱱᱟᱦᱟᱜ ᱞᱮ ᱵᱷᱟᱜᱽ ᱧᱚᱜ ᱠᱟᱱᱟ, ᱱᱚᱰᱮ ᱠᱤᱪᱷᱤ ᱞᱮ ᱵᱷᱟᱜᱽ ᱧᱚᱜ ᱠᱟᱱᱟ, ᱟᱨ ᱠᱤᱪᱷᱤ ᱫᱚ ᱦᱟᱱᱛᱮ ᱨᱮ᱾ ᱟᱫᱚ ᱱᱚᱜᱼᱚ ᱱᱚᱝᱠᱟ ᱱᱟᱦᱟᱜ ᱦᱟᱸᱰᱮ ᱱᱟᱰᱮ ᱜᱮ ᱱᱟᱦᱟᱜ ᱤᱥᱤᱱ ᱵᱟᱥᱟᱝ ᱠᱚᱫᱚ ᱱᱟᱦᱟᱜ ᱦᱩᱭᱩᱜ ᱠᱟᱱᱟ᱾ ᱟᱨ ᱵᱚᱸᱜᱟ ᱫᱚ ᱱᱟᱦᱟᱜ ᱱᱚᱣᱟ ᱢᱤᱫᱴᱟᱝ ᱡᱟᱦᱮᱨ ᱨᱮᱜᱮ ᱱᱟᱦᱟᱜ ᱞᱮ ᱵᱚᱸᱜᱟᱜ ᱠᱟᱱᱟ᱾ ᱪᱮ ᱫᱟ, ᱟᱹᱵᱤᱱ ᱪᱮᱫ ᱵᱤᱱ ᱢᱮᱱᱮᱫᱼᱟ? ᱦᱚᱸ, ᱵᱟᱝᱟ, ᱚᱱᱟ ᱜᱮᱞᱤᱧ ᱞᱟᱹᱭᱮᱫᱼᱟ, ᱢᱟᱱᱮ ᱟᱵᱚᱣᱟᱜ ᱮᱭᱟᱭ ᱜᱚᱴᱟᱝ ᱟᱹᱛᱩ ᱠᱚ ᱛᱟᱵᱚᱱᱟ᱾ ᱦᱳᱭ᱾ ᱛᱚ ᱢᱤᱫᱴᱟᱝ ᱰᱮᱠᱪᱤ ᱨᱮᱦᱚᱸ ᱵᱟᱵᱚ ᱠᱩᱲᱟᱹᱜᱼᱟ᱾ ᱵᱟᱵᱚ ᱠᱩᱲᱟᱹᱜᱼᱟ᱾ ᱦᱳᱭ, ᱟᱫᱚ ᱚᱱᱟ ᱤᱫᱤ ᱠᱟᱛᱮ ᱢᱟᱱᱮ ᱡᱟᱦᱮᱨ ᱫᱚ ᱢᱤᱫᱴᱟᱝ ᱜᱮ ᱛᱟᱵᱚᱱᱟ, ᱛᱚ ᱨᱚᱥᱳᱭ ᱵᱟᱥᱟᱝ ᱫᱚᱵᱚᱱ ᱚᱞᱜᱟ ᱚᱞᱜᱟ ᱟᱠᱟᱜᱼᱟ᱾ ᱚᱞᱜᱟ ᱚᱞᱜᱟ ᱟᱠᱟᱜᱼᱟ᱾ ᱦᱳᱭ᱾ ᱟᱫᱚ ᱱᱚᱜᱼᱚ ᱱᱚᱝᱠᱟ ᱱᱟᱦᱟᱜ ᱠᱟᱛᱷᱟ, ᱢᱟᱜ ᱢᱚᱬᱮ ᱨᱮᱭᱟᱜ ᱠᱟᱛᱷᱟ ᱠᱚᱫᱚ ᱱᱟᱦᱟᱜ ᱤᱧ ᱞᱟᱹᱭᱟᱫ ᱵᱚᱱᱟ᱾ ᱦᱳᱭ᱾ ᱟᱨ ᱴᱷᱤᱠ ᱜᱮᱭᱟ, ᱟᱫᱚ ᱱᱟᱦᱟᱜ ᱛᱤᱱ ᱡᱚᱦᱚᱜ ᱱᱟᱦᱟᱜ ᱞᱮ ᱡᱚᱢ ᱧᱚᱜᱟ, ᱫᱮᱠᱷᱟᱣ ᱧᱚᱜ ᱟᱯᱮᱭᱟ ᱱᱟᱦᱟᱜ ᱞᱮ᱾ ᱦᱳᱭ, ᱛᱟᱨᱯᱚᱨᱮ ᱚᱲᱟᱜ ᱱᱟᱦᱟᱜ ᱞᱮ ᱪᱟᱞᱟᱜᱼᱟ᱾ ᱦᱳᱭ, ᱱᱤᱛᱚᱜ ᱥᱚᱢᱚᱭ ᱞᱮ ᱡᱚᱢᱮᱜᱼᱟ ᱢᱮᱱᱛᱮ, ᱢᱟ᱾ ᱦᱳᱭ, ᱱᱤᱛᱚᱜ ᱫᱚ ᱱᱟᱦᱟᱜ ᱥᱚᱲᱮ ᱠᱚᱫᱚ ᱱᱟᱦᱟᱜ ᱞᱮ ᱡᱚᱢ ᱵᱟᱲᱟ ᱦᱩᱭ ᱜᱚᱫ ᱠᱮᱜᱼᱟ, ᱟᱨ ᱤᱧ ᱦᱚᱸᱧ ᱡᱚᱢ ᱠᱮᱜᱼᱟ᱾ ᱤᱧᱟᱹᱜ ᱡᱚᱢ ᱠᱚᱫᱚ ᱱᱟᱦᱟᱜ ᱛᱚ ᱵᱟᱹᱧ ᱫᱮᱠᱷᱟᱣ ᱵᱚᱱᱟ, ᱟᱨ ᱠᱤᱪᱷᱤ ᱜᱟᱱ ᱦᱚᱲ ᱠᱚᱫᱚ ᱱᱟᱦᱟᱜ ᱦᱟᱱᱛᱮ ᱨᱮᱠᱚ ᱡᱚᱢ ᱠᱟᱱᱟ᱾ ᱟᱪᱪᱷᱟ, ᱱᱚᱜᱼᱚ ᱱᱚᱣᱟ ᱟᱨ ᱚᱱᱛᱮ ᱨᱮ ᱵᱟᱨ ᱦᱚᱲ ᱢᱮᱱᱟᱜ ᱠᱤᱱᱟ, ᱟᱨ ᱱᱚᱛᱮ ᱨᱮ ᱵᱟᱨ ᱦᱚᱲ ᱱᱟᱦᱟᱜ ᱠᱤᱱ ᱡᱚᱢ ᱠᱟᱱᱟ᱾ ᱟᱫᱚ ᱛᱮᱦᱮᱧ ᱫᱚ ᱱᱚᱜᱼᱚ ᱱᱚᱝᱠᱟ ᱢᱟᱜ ᱢᱚᱬᱮ ᱠᱚ ᱱᱟᱦᱟᱜ ᱞᱮ ᱵᱚᱸᱜᱟᱱᱟ, ᱱᱚᱣᱟ ᱜᱮ ᱱᱟᱦᱟᱜ ᱤᱧ ᱵᱟᱲᱟᱭ ᱧᱚᱜ ᱦᱚᱪᱚ ᱠᱮᱫ ᱵᱚᱱᱟ᱾ ᱟᱨ ᱚᱠᱟ ᱫᱤᱥᱚᱢ ᱠᱚᱨᱮ ᱪᱮᱫ ᱞᱮᱠᱟ ᱢᱟᱜ ᱢᱚᱬᱮ ᱠᱚ ᱱᱟᱦᱟᱜ ᱯᱮ ᱵᱚᱸᱜᱟᱱᱟ ᱪᱮ ᱵᱟᱯᱮ ᱵᱚᱸᱜᱟᱱᱟ, ᱱᱤᱦᱟᱹᱛᱤ ᱟᱯᱮᱭᱟᱜ ᱠᱚᱢᱮᱱᱴ ᱵᱚᱠᱥ ᱨᱮ ᱨᱟᱭ ᱯᱮ ᱮᱢᱟ᱾ ᱟᱨ ᱚᱠᱟ ᱠᱚᱨᱮ ᱱᱟᱦᱟᱜ ᱡᱩᱫᱤ ᱵᱟᱹᱧ ᱜᱟᱱ ᱟᱠᱟᱫ, ᱚᱱᱟ ᱦᱚᱸ ᱱᱤᱦᱟᱹᱛᱤ ᱟᱯᱮ ᱠᱚᱢᱮᱱᱴ ᱵᱚᱠᱥ ᱨᱮ ᱱᱟᱦᱟᱜ ᱚᱞ ᱯᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱦᱮᱸ ᱠᱟᱱ ᱛᱟᱦᱮᱸᱫ, ᱱᱚᱰᱮ ᱜᱤᱧ ᱢᱩᱪᱟᱹᱫᱮᱜᱼᱟ ᱱᱚᱣᱟ ᱵᱷᱤᱰᱤᱭᱳ ᱫᱚ᱾ ᱟᱨ ᱧᱟᱯᱟᱢ ᱟᱵᱚ ᱫᱚᱥᱟᱨ ᱵᱷᱤᱰᱤᱭᱳ ᱪᱮᱫ ᱞᱮᱠᱟᱱ ᱵᱮᱱᱟᱣ ᱠᱟᱛᱮᱧ ᱟᱹᱜᱩᱭᱟ᱾ ᱢᱟ ᱛᱚᱵᱮ ᱥᱟᱱᱟᱢ ᱠᱚᱜᱮ ᱡᱚᱦᱟᱨ᱾